ᱢᱟᱲᱟᱝ ᱨᱮ ᱤᱥᱥᱚᱨᱮ ᱥᱟᱨᱦᱟᱣ ᱠᱚ, ᱮᱱᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱟᱵᱚ ᱢᱤᱢᱤᱫ ᱵᱚᱭᱦᱟ ᱢᱤᱥᱨᱟ ᱠᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱤᱦᱤᱧ ᱫᱷᱟᱹᱵᱤᱡ ᱟᱹᱰᱤ ᱢᱚᱡᱽ ᱱᱟᱯᱟᱭ ᱢᱮᱱᱟᱜ ᱵᱚᱱᱟ᱾ ᱤᱧ ᱜᱮ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱡ ᱟᱹᱰᱤ ᱨᱟᱹᱥᱠᱟᱹ ᱥᱟᱞᱟᱜ ᱠᱷᱟᱹᱱᱫᱽᱨᱤᱧ ᱫᱩᱞᱟᱹᱲ ᱛᱮ ᱟᱯᱮ ᱢᱤᱢᱤᱫ ᱵᱚᱭᱦᱟ ᱢᱤᱥᱨᱟ ᱠᱚᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱤᱧ ᱟᱨ ᱤᱧᱟᱹᱜ ᱴᱤᱢ ᱥᱮᱫ ᱠᱷᱚᱡ ᱡᱤᱥᱩ ᱢᱟᱨᱟᱝ᱾ ᱛᱚᱵᱮ ᱛᱤᱦᱤᱧᱟᱜ ᱵᱷᱤᱰᱤᱭᱳ ᱨᱮᱵᱚᱱ ᱟᱸᱡᱚᱢᱟ ᱤᱥᱥᱚᱨᱟᱜ ᱥᱚᱱᱚᱛ ᱠᱟᱛᱷᱟ ᱠᱷᱚᱡ ᱟᱵᱚᱣᱟᱜ ᱡᱤᱭᱚᱱ ᱵᱟᱵᱚᱫ ᱛᱮ ᱪᱮᱫ ᱥᱚᱥᱛᱚᱨᱮ ᱢᱮᱱᱫᱟ ᱟᱨ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱪᱮᱫ ᱞᱮᱠᱟᱱ ᱠᱚ ᱛᱟᱞᱟᱨᱮ ᱢᱮᱱᱟᱜ ᱵᱚᱱᱟ ᱟᱨ ᱪᱮᱫ ᱨᱩᱯ ᱛᱮᱭ ᱠᱩᱞ ᱠᱟᱜ ᱵᱚᱱᱟ, ᱱᱚᱣᱟ ᱵᱷᱤᱰᱤᱭᱳ ᱨᱮᱵᱚᱱ ᱟᱸᱡᱚᱢᱟ᱾ ᱟᱫᱚ ᱱᱚᱣᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱟᱨ ᱵᱟᱝᱠᱷᱟᱱ ᱵᱟᱢ ᱵᱩᱡᱷᱟᱹᱣ ᱫᱟᱲᱮᱭᱟᱜᱼᱟ᱾ ᱮᱱᱛᱮ ᱤᱥᱥᱚᱨᱟᱜ ᱢᱤᱢᱤᱫ ᱠᱟᱛᱷᱟ ᱫᱚ ᱟᱹᱰᱤ ᱫᱟᱢ ᱟᱱᱟᱜ ᱠᱟᱱᱟ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱵᱟᱯᱮ ᱥᱟᱵᱥᱠᱨᱟᱭᱤᱵ ᱠᱟᱜᱼᱟ, ᱵᱟᱢ ᱥᱟᱵᱥᱠᱨᱟᱭᱤᱵ ᱠᱟᱜᱼᱟ ᱱᱤᱛ ᱦᱟᱹᱵᱤᱡ, ᱢᱟ ᱥᱟᱵᱥᱠᱨᱟᱭᱤᱵ ᱢᱮ, ᱡᱮᱢᱚᱱ ᱫᱤᱱᱟᱹᱢ ᱫᱤᱱ ᱤᱥᱥᱚᱨᱟᱜ ᱠᱟᱛᱷᱟ ᱠᱚ ᱱᱚᱝᱠᱟ ᱟᱢᱮᱢ ᱵᱟᱰᱟᱭ ᱟᱨᱮᱢ ᱵᱩᱡᱽ ᱫᱟᱲᱮᱭᱟᱜᱼᱟ, ᱡᱤᱭᱚᱱ ᱨᱮ ᱟᱢᱮᱢ ᱞᱟᱦᱟᱜᱼᱟ, ᱫᱷᱟᱹᱨᱛᱤ ᱛᱟᱲᱟᱢ ᱴᱩᱰᱟᱹᱝ ᱨᱮ ᱡᱚᱛᱚ ᱢᱩᱥᱠᱤᱞ ᱠᱷᱚᱡ ᱤᱥᱥᱚᱨ ᱫᱚ ᱟᱢ ᱵᱟᱧᱪᱟᱣ ᱟᱨᱮ ᱪᱷᱟᱰᱟᱣ ᱢᱮ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱵᱚᱭᱦᱟ ᱢᱤᱥᱨᱟ ᱠᱚ ᱞᱟᱹᱜᱤᱫ ᱫᱤᱱᱟᱹᱢ ᱫᱤᱱ ᱞᱮ ᱠᱚᱭ ᱡᱚᱝ ᱫᱟ, ᱡᱮᱢᱚᱱ ᱤᱥᱥᱚᱨ ᱫᱚ ᱟᱢ ᱟᱨ ᱟᱢᱟᱜ ᱜᱷᱟᱨᱚᱸᱡᱽ ᱟᱨ ᱟᱢᱨᱮᱱ ᱜᱤᱫᱽᱨᱟᱹ ᱠᱚ ᱟᱯᱮ ᱡᱚᱛᱚ ᱦᱚᱲᱮ ᱫᱟᱭᱟ ᱟᱯᱮ᱾ ᱟᱨ ᱛᱤᱱᱟᱹᱜ ᱱᱚᱣᱟ ᱵᱷᱤᱰᱤᱭᱳ ᱯᱮ ᱧᱮᱞᱮᱫ ᱠᱟᱱ, ᱟᱯᱮ ᱢᱤᱢᱤᱫ ᱠᱚ ᱠᱚᱭ ᱡᱚᱝ ᱨᱮᱞᱮ ᱫᱤᱥᱟᱹᱭᱮᱫ ᱯᱮ ᱠᱟᱱᱟ᱾ ᱟᱫᱚ ᱵᱷᱤᱰᱤᱭᱳ ᱟᱭᱢᱟ ᱫᱤᱱ ᱦᱟᱹᱵᱤᱡ ᱵᱟᱹᱧ ᱟᱯᱞᱳᱰ ᱫᱟᱲᱮᱭᱟᱫᱟ, ᱤᱧ ᱦᱚᱸ ᱠᱟᱹᱢᱤ ᱨᱮᱭᱟᱜ ᱵᱮᱥᱛᱚ ᱨᱮ ᱢᱤᱱᱟᱹᱧᱟ᱾ ᱱᱚᱜᱼᱚᱭ ᱢᱮᱛᱟᱜ ᱢᱮ ᱛᱤᱦᱤᱧᱟᱜ ᱛᱟᱹᱨᱤᱠᱷ ᱠᱷᱚᱡ, ᱛᱤᱦᱤᱧ ᱫᱚ ᱱᱚᱣᱟ 3/11/2023 ᱠᱷᱚᱱ 12 ᱱᱚᱵᱷᱮᱢᱵᱚᱨ 2023 ᱦᱟᱹᱵᱤᱡ ᱵᱷᱤᱰᱤᱭᱳ ᱫᱚ ᱢᱤᱫ ᱵᱟᱨ ᱜᱤᱧ ᱟᱯᱞᱳᱰ ᱫᱟᱲᱮᱭᱟᱜᱼᱟ, ᱪᱮᱫᱟᱜ ᱛᱮ ᱟᱹᱰᱤ ᱠᱟᱹᱢᱤ ᱵᱮᱥᱛᱚ ᱨᱮ ᱱᱤᱛᱚᱜ ᱢᱤᱱᱟᱹᱧᱟ᱾ 12 ᱛᱟᱹᱨᱤᱠᱷ ᱦᱟᱹᱵᱤᱡ, 12 ᱱᱚᱵᱷᱮᱢᱵᱚᱨ 2023 ᱦᱟᱹᱵᱤᱡ ᱟᱹᱰᱤ ᱠᱟᱹᱢᱤ ᱵᱮᱥᱛᱚ ᱨᱮᱧ ᱛᱟᱦᱮᱱᱟ᱾ ᱚᱱᱟ ᱤᱭᱟᱹᱛᱮ ᱟᱞᱚᱯᱮ ᱦᱩᱫᱤᱥ ᱛᱟᱵᱚᱱᱟ ᱵᱷᱤᱰᱤᱭᱳ ᱵᱟᱝ ᱦᱤᱡᱩᱜ ᱠᱟᱱᱟ᱾ ᱵᱷᱤᱰᱤᱭᱳ ᱫᱚ ᱡᱟᱹᱨᱩᱲᱤᱧ ᱟᱹᱜᱩᱭᱟ, ᱪᱮᱫᱟᱜ ᱛᱮ ᱢᱤᱫ ᱵᱟᱨ ᱠᱟᱹᱢᱤ ᱨᱮ ᱱᱤᱛᱚᱜ ᱤᱧᱤᱧ ᱵᱷᱤᱲ ᱧᱚᱜ ᱠᱟᱱᱟ, ᱚᱱᱟ ᱤᱭᱟᱹᱛᱮ ᱵᱷᱤᱰᱤᱭᱳ ᱠᱚ ᱵᱟᱹᱧ ᱟᱯᱞᱳᱰ ᱫᱟᱲᱮᱭᱟᱜ ᱠᱟᱱᱟ᱾ ᱟᱫᱚ ᱫᱮᱞᱟ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ, ᱟᱨ ᱚᱱᱟ ᱫᱚᱵᱚᱱ ᱧᱟᱢᱟ ᱢᱟᱛᱷᱟᱭ ᱵᱷᱟᱹᱜᱤ ᱥᱚᱢᱵᱟᱫ 10 ᱦᱟᱹᱴᱤᱧ, ᱯᱟᱲᱦᱟᱣ ᱛᱮᱫ ᱫᱚ 16 ᱠᱟᱹᱞᱤ᱾ ᱱᱚᱝᱠᱟ ᱞᱮᱠᱟ ᱚᱞ ᱟᱠᱟᱱᱟ, "ᱧᱮᱞ ᱯᱮ, ᱤᱧ ᱫᱚ ᱵᱷᱤᱰᱤ ᱠᱚ ᱞᱮᱠᱟᱧ ᱠᱩᱞᱮᱫ ᱯᱮᱭᱟ ᱦᱩᱸᱰᱟᱹᱲ ᱠᱚ ᱛᱟᱞᱟᱨᱮ᱾ ᱟᱫᱚ ᱵᱤᱧ ᱞᱮᱠᱟ ᱦᱩᱸᱥᱤᱭᱟᱹᱨᱚᱜ ᱯᱮ ᱟᱨ ᱯᱚᱛᱟᱢ ᱠᱚ ᱞᱮᱠᱟ ᱥᱚᱲᱟ ᱦᱩᱭᱩᱜ ᱯᱮ᱾" ᱱᱚᱰᱮᱭ ᱢᱮᱛᱟᱵᱚᱱ ᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱛᱤᱦᱤᱧ ᱵᱚᱱ ᱧᱮᱞ ᱞᱮᱠᱷᱟᱡ, ᱤᱥᱥᱚᱨ ᱵᱟᱵᱟᱭ ᱢᱮᱱᱫᱟ, ᱧᱮᱞ ᱯᱮ, ᱵᱷᱤᱰᱤ ᱠᱚ ᱞᱮᱠᱟ, ᱵᱷᱤᱰᱤ ᱫᱚ ᱟᱹᱰᱤ ᱱᱟᱫᱟᱱ, ᱟᱨ ᱢᱤᱫᱴᱤᱡ ᱚᱠᱟ ᱥᱮᱫ ᱫᱟᱹᱲᱟ, ᱡᱚᱛᱚ ᱜᱮ ᱚᱱᱛᱮ ᱜᱮᱠᱚ ᱫᱟᱹᱲᱟ᱾ ᱟᱨ ᱢᱮᱱᱫᱟᱭ, ᱦᱩᱸᱰᱟᱹᱨ ᱠᱚ ᱛᱟᱞᱟᱨᱮ, ᱥᱟᱹᱨᱤᱜᱮ ᱵᱷᱤᱰᱤ ᱠᱚ ᱦᱩᱸᱰᱟᱹᱨ ᱠᱚᱠᱚ ᱧᱟᱢ ᱞᱮᱠᱚ ᱠᱷᱟᱡ, ᱵᱷᱤᱰᱤ ᱠᱚ ᱡᱟᱦᱟᱸ ᱛᱤᱨᱮ ᱜᱩᱯᱤ ᱜᱩᱯᱤ ᱛᱮ ᱵᱤᱨ ᱟᱲᱮ ᱥᱮ ᱵᱩᱨᱩ ᱟᱲᱮ ᱠᱚ ᱤᱫᱤ ᱞᱮᱠᱚ ᱠᱷᱟᱡ, ᱚᱸᱰᱮ ᱫᱚ ᱦᱩᱸᱰᱟᱹᱨ ᱠᱚ ᱧᱟᱢ ᱠᱮᱫ ᱠᱷᱟᱡ ᱠᱚ ᱫᱚᱠᱚ ᱞᱟᱜᱟ ᱠᱚᱣᱟ᱾ ᱟᱫᱚᱧ ᱢᱮᱱᱫᱟ, ᱦᱩᱸᱰᱟᱹᱨ ᱠᱚ ᱛᱟᱞᱟᱨᱤᱧ ᱠᱩᱞ ᱠᱟᱜ ᱯᱮᱭᱟ᱾ ᱟᱫᱚ ᱱᱚᱣᱟ ᱠᱟᱛᱷᱟ ᱨᱮᱭᱟᱜ ᱢᱚᱛᱞᱚᱵ ᱛᱮᱦᱮᱧ ᱪᱮᱫ ᱠᱟᱱᱟ, ᱱᱚᱣᱟ ᱛᱮᱦᱮᱧ ᱟᱵᱚ ᱵᱟᱰᱟᱭ ᱟᱹᱰᱤ ᱡᱟᱹᱨᱩᱲ ᱜᱮᱭᱟ᱾ ᱥᱟᱹᱨᱤᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢ ᱫᱩᱥᱴᱟᱹᱢᱤ ᱦᱚᱲ, ᱟᱭᱢᱟ ᱨᱚᱠᱚᱢ ᱨᱟᱸᱜᱟᱣ ᱦᱚᱲ, ᱟᱭᱢᱟ ᱨᱚᱠᱚᱢ ᱵᱟᱹᱲᱤᱡ ᱦᱩᱫᱤᱥ ᱦᱚᱲ ᱢᱮᱱᱟᱜ ᱠᱚᱣᱟ᱾ ᱟᱫᱚ ᱛᱤᱦᱤᱧ ᱟᱭᱢᱟ ᱫᱚ ᱫᱷᱚᱨᱚᱢ ᱨᱮᱭᱟᱜ ᱠᱟᱛᱷᱟ ᱟᱸᱡᱚᱢ ᱥᱟᱱᱟ ᱠᱚᱣᱟ, ᱛᱤᱦᱤᱧ ᱟᱭᱢᱟ ᱫᱚ ᱠᱚᱭ ᱡᱚᱝ ᱵᱟᱝ ᱥᱟᱱᱟ ᱠᱚᱣᱟ, ᱟᱨ ᱛᱤᱦᱤᱧ ᱫᱚ ᱟᱭᱢᱟ ᱫᱷᱚᱨᱚᱢ ᱨᱮᱭᱟᱜ ᱠᱟᱛᱷᱟ ᱵᱟᱝ ᱟᱸᱡᱚᱢ ᱥᱟᱱᱟ ᱠᱚᱣᱟ᱾ ᱟᱨ ᱫᱷᱚᱨᱚᱢ ᱨᱮᱭᱟᱜ ᱠᱟᱹᱢᱤᱢ ᱠᱟᱹᱢᱤ ᱠᱷᱟᱡ ᱟᱭᱢᱟ ᱫᱚᱠᱚ ᱨᱟᱸᱜᱟᱜᱼᱟ᱾ ᱟᱫᱚ ᱚᱠᱚᱭ ᱨᱮ ᱛᱤᱦᱤᱧ ᱫᱷᱚᱨᱚᱢ ᱨᱮᱭᱟᱜ ᱜᱩᱱ ᱠᱚ ᱵᱟᱹᱱᱩᱜ, ᱫᱷᱚᱨᱚᱢ ᱨᱮᱭᱟᱜ ᱵᱷᱚᱠᱛᱤ ᱠᱚ ᱵᱟᱹᱱᱩᱜ, ᱤᱥᱥᱚᱨᱟᱜ ᱠᱟᱛᱷᱟ ᱠᱚ ᱵᱟᱹᱱᱩᱜ, ᱥᱮ ᱟᱹᱣᱲᱤ ᱯᱟᱹᱛᱷᱟᱹᱣᱲᱤ ᱤᱥᱥᱚᱨᱟᱜ ᱠᱟᱛᱷᱟᱭ ᱞᱟᱹᱭᱫᱟ, ᱢᱮᱛᱟᱜ ᱢᱮ ᱩᱱᱤ ᱫᱚ ᱦᱩᱸᱰᱟᱹᱨ ᱞᱮᱠᱟᱱᱤᱡ ᱠᱟᱱᱟᱭ, ᱦᱩᱸᱰᱟᱹᱨ ᱞᱮᱠᱟᱱᱤᱡ ᱠᱟᱱᱟᱭ᱾ ᱟᱫᱚᱭ ᱢᱮᱱᱫᱟ, ᱵᱤᱧ ᱞᱮᱠᱟ ᱛᱮᱦᱮᱧ ᱦᱩᱸᱥᱤᱭᱟᱹᱨᱚᱜ ᱦᱩᱭᱩᱜ ᱛᱟᱯᱮᱭᱟ᱾ ᱛᱮᱦᱮᱧ ᱵᱚᱱ ᱧᱮᱞ ᱞᱮᱠᱚ ᱠᱷᱟᱡ ᱵᱤᱧ ᱫᱚ ᱢᱤᱫ ᱜᱷᱟᱹᱲᱤ ᱛᱮᱠᱚ ᱫᱟᱹᱲ ᱜᱚᱫᱟ, ᱟᱨ ᱢᱤᱫ ᱜᱷᱟᱹᱲᱤ ᱛᱮ ᱚᱸᱰᱮ ᱜᱚᱡ ᱦᱚᱪᱚᱜ ᱞᱟᱹᱜᱤᱫ ᱫᱚ ᱵᱟᱭ ᱪᱟᱞᱟᱜᱼᱟ᱾ ᱟᱹᱰᱤ ᱦᱩᱸᱥᱤᱭᱟᱹᱨ, ᱟᱨ ᱡᱟᱦᱟᱱᱟᱜ ᱡᱤᱱᱤᱥ ᱟᱹᱰᱤ ᱠᱚ ᱟᱸᱡᱚᱢᱟ, ᱟᱛᱮᱱᱟᱠᱚ᱾ ᱚᱱᱠᱟ ᱛᱮᱦᱮᱧ ᱤᱥᱥᱚᱨ ᱵᱟᱵᱟᱣᱟᱜ ᱠᱟᱛᱷᱟ ᱟᱵᱚᱭ ᱢᱮᱛᱟᱵᱚᱱ ᱠᱟᱱᱟ, ᱱᱚᱣᱟ ᱫᱷᱟᱹᱨᱛᱤ ᱛᱟᱲᱟᱢ ᱴᱩᱰᱟᱹᱝ ᱫᱚ ᱟᱭᱢᱟ ᱫᱩᱥᱴᱟᱹᱢᱤ ᱦᱚᱲ ᱦᱮᱱᱟᱜ ᱠᱚᱣᱟ, ᱟᱭᱢᱟ ᱵᱟᱹᱲᱤᱡ ᱦᱚᱲ ᱢᱮᱱᱟᱜ ᱠᱚᱣᱟ᱾ ᱟᱫᱚ ᱱᱩᱠᱩ ᱠᱚ ᱵᱟᱹᱲᱤᱡ ᱦᱚᱲ ᱠᱚ ᱛᱟᱞᱟᱨᱮ ᱛᱮᱦᱮᱧ ᱵᱤᱧ ᱞᱮᱠᱟ ᱦᱩᱸᱥᱤᱭᱟᱹᱨ ᱟᱨ ᱯᱚᱛᱟᱢ ᱞᱮᱠᱟ ᱥᱚᱲᱟ, ᱮᱠᱮᱱ ᱠᱷᱟᱹᱞᱤ ᱵᱤᱧ ᱞᱮᱠᱟ ᱦᱩᱸᱥᱤᱭᱟᱹᱨ ᱠᱟᱛᱮ ᱦᱚᱸ ᱵᱟᱝ, ᱢᱮᱱᱠᱷᱟᱱ ᱯᱚᱛᱟᱢ ᱞᱮᱠᱟ ᱥᱚᱲᱟ, ᱥᱟᱯᱷᱟ ᱥᱚᱲᱟ ᱦᱩᱫᱤᱥ ᱠᱚ ᱤᱥᱥᱚᱨ ᱵᱷᱚᱠᱛᱤ ᱨᱮ ᱫᱤᱱᱟᱹᱢ ᱫᱤᱱ ᱡᱤᱭᱚᱱ ᱠᱷᱮᱢᱟᱣ ᱦᱩᱭᱩᱜ ᱛᱟᱵᱚᱱᱟ ᱟᱨ ᱟᱹᱰᱤ ᱦᱩᱸᱥᱤᱭᱟᱹᱨ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱛᱮᱦᱮᱧ ᱟᱭᱢᱟ ᱨᱚᱠᱚᱢ ᱵᱚᱭᱦᱟ ᱢᱤᱥᱨᱟ ᱠᱚ ᱢᱮᱱᱟᱜ ᱠᱚᱣᱟ᱾ ᱟᱭᱢᱟ ᱫᱚᱠᱚ ᱨᱟᱸᱜᱟᱜᱼᱟ, ᱟᱭᱢᱟ ᱫᱚ ᱵᱟᱹᱲᱤᱡ ᱦᱩᱫᱤᱥ ᱢᱮᱱᱟᱜ ᱛᱟᱠᱚᱣᱟ, ᱟᱭᱢᱟ ᱫᱚ ᱫᱷᱚᱨᱚᱢ ᱨᱮᱭᱟᱜ ᱠᱟᱛᱷᱟ ᱠᱚ ᱵᱟᱝ ᱟᱸᱡᱚᱢ ᱥᱟᱱᱟ ᱠᱚᱣᱟ᱾ ᱚᱱᱟ ᱤᱭᱟᱹᱛᱮ ᱛᱮᱦᱮᱧ ᱱᱚᱣᱟ ᱯᱟᱴ ᱟᱵᱚᱭ ᱥᱟᱵ ᱩᱨᱤᱡ ᱮᱫ ᱵᱚᱱ ᱠᱟᱱᱟ, ᱟᱵᱚᱭ ᱢᱮᱛᱟ ᱵᱚᱱ ᱠᱟᱱᱟ, ᱤᱥᱥᱚᱨᱟᱜ ᱠᱟᱛᱷᱟ ᱨᱮ ᱛᱮᱦᱮᱧ ᱥᱟᱵ ᱩᱨᱤᱡᱚᱜ ᱢᱮ᱾ ᱟᱵᱚ ᱫᱚ ᱯᱚᱛᱟᱢ ᱞᱮᱠᱟ ᱥᱚᱲᱟ ᱢᱚᱱ, ᱵᱤᱧ ᱞᱮᱠᱟ ᱦᱩᱸᱥᱤᱭᱟᱹᱨ, ᱵᱷᱤᱰᱤ ᱠᱚ ᱨᱩᱯ ᱛᱮᱭ ᱠᱩᱞ ᱠᱟᱜ ᱵᱚᱱᱟ ᱱᱚᱣᱟ ᱫᱷᱟᱹᱨᱛᱤ ᱨᱮ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱨᱚᱠᱚᱢ ᱦᱩᱫᱤᱥ ᱵᱤᱪᱟᱨᱟᱱ ᱦᱚᱲᱮᱢ ᱧᱟᱯᱟᱢᱮᱭᱟ᱾ ᱟᱫᱚ ᱢᱮᱱᱠᱷᱟᱱ ᱩᱱᱤ ᱵᱟᱹᱲᱤᱡ ᱦᱩᱫᱤᱥᱤᱡ ᱠᱟᱱ ᱠᱷᱟᱡ, ᱵᱟᱹᱲᱤᱡ ᱵᱤᱪᱟᱨ ᱨᱮᱱ ᱵᱚᱭᱦᱟ ᱢᱤᱥᱨᱟ ᱠᱟᱱ ᱠᱷᱟᱡ, ᱩᱱᱤᱭᱟᱜ ᱦᱩᱫᱤᱥ ᱛᱮ ᱵᱟᱝ ᱪᱟᱞᱟᱜ ᱦᱩᱭᱩᱜᱼᱟ᱾ ᱛᱮᱦᱮᱧ ᱤᱥᱚᱨᱟᱜ ᱠᱟᱛᱷᱟ ᱢᱟᱲᱟᱝ ᱨᱮ ᱟᱵᱚ ᱞᱟᱝ ᱫᱚᱦᱚᱭ ᱦᱩᱭᱩᱜ ᱛᱟᱞᱟᱝᱟ, ᱢᱚᱱ ᱚᱱᱛᱚᱨ ᱨᱮ ᱫᱚᱦᱚᱭ ᱦᱩᱭᱩᱜ ᱛᱟᱞᱟᱝᱟ, ᱛᱚᱵᱮ ᱜᱮ ᱫᱷᱚᱨᱚᱢ ᱨᱮᱭᱟᱜ ᱦᱚᱨ ᱥᱮᱫ ᱞᱟᱝ ᱪᱟᱞᱟᱣ ᱫᱟᱲᱮᱭᱟᱜᱼᱟ᱾ ᱟᱫᱚ ᱢᱟ ᱛᱮᱦᱮᱧ ᱠᱷᱚᱡ ᱵᱚᱱ ᱜᱚᱴᱟ ᱡᱚᱝᱟ, ᱛᱮᱦᱮᱧ ᱠᱷᱚᱡ ᱵᱚᱱ ᱜᱚᱴᱟ ᱡᱚᱝᱟ, ᱫᱷᱟᱹᱨᱛᱤ ᱛᱟᱲᱟᱢ ᱴᱩᱰᱟᱹᱝ ᱨᱮ ᱟᱞᱚᱢ ᱞᱮᱸᱡᱮᱫᱚᱜᱼᱟ, ᱤᱥᱚᱨᱟᱜ ᱠᱟᱛᱷᱟ ᱨᱮ ᱥᱟᱵ ᱩᱨᱤᱡ ᱠᱚᱜ ᱢᱮ᱾ ᱧᱮᱞ ᱢᱮ, ᱦᱟᱱᱛᱮ ᱱᱟᱛᱮ ᱫᱟᱬᱟᱱ ᱨᱮ, ᱦᱟᱱᱛᱮ ᱱᱟᱛᱮ ᱪᱟᱞᱟᱜ ᱦᱤᱡᱩᱜ ᱨᱮ ᱟᱭᱢᱟ ᱨᱚᱠᱚᱢ ᱜᱟᱛᱮᱢ ᱧᱟᱢᱮ ᱜᱮᱭᱟ᱾ ᱟᱫᱚ ᱛᱮᱦᱮᱧ ᱟᱢᱟᱜ ᱜᱷᱟᱨᱚᱸᱡᱽ ᱨᱮ ᱟᱭᱢᱟ ᱩᱛᱟᱹᱨ ᱯᱟᱥᱮ ᱫᱷᱚᱱ ᱫᱚᱞᱚᱛ ᱢᱮᱱᱟᱜ ᱛᱟᱢ, ᱤᱥᱚᱨ ᱫᱚ ᱯᱚᱭᱥᱟ ᱴᱟᱠᱟᱭ ᱮᱢ ᱠᱟᱜ ᱢᱮᱭᱟ, ᱤᱥᱚᱨ ᱫᱚ ᱢᱚᱡᱽ ᱚᱲᱟᱜ ᱫᱩᱣᱟᱹᱨ ᱮ ᱮᱢ ᱠᱟᱜ ᱢᱮᱭᱟ, ᱟᱫᱚ ᱟᱞᱚᱢ ᱦᱩᱫᱤᱥᱟ ᱱᱚᱰᱮ ᱜᱮ ᱛᱤᱨᱮ ᱡᱩᱜᱮ, ᱱᱚᱰᱮ ᱜᱮ ᱛᱤᱧ ᱛᱤᱨᱮ ᱡᱩᱜᱮ᱾ ᱱᱚᱣᱟ ᱫᱚ ᱜᱟᱹᱞᱛᱤ ᱛᱮᱦᱚᱸ ᱟᱞᱚᱢ ᱦᱩᱫᱤᱥᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱫᱷᱟᱹᱨᱛᱤ ᱢᱤᱫ ᱫᱤᱱ ᱵᱟᱹᱜᱤᱭᱟᱜ ᱦᱩᱭᱩᱜᱼᱟ᱾ ᱚᱱᱟ ᱤᱭᱟᱹᱛᱮ ᱡᱚᱛᱚ ᱠᱷᱚᱡ ᱥᱚᱨᱚᱥᱟᱜ ᱠᱟᱱᱟ, ᱡᱚᱛᱚ ᱠᱷᱚᱡ ᱥᱚᱨᱚᱥᱟᱜ ᱫᱚ ᱠᱟᱱᱟ ᱤᱥᱚᱨ ᱵᱷᱚᱠᱛᱤ ᱨᱮ ᱡᱤᱭᱚᱱ ᱞᱟᱝ ᱠᱷᱮᱢᱟᱣ᱾ ᱟᱫᱚ ᱤᱥᱚᱨᱟᱜ ᱠᱟᱛᱷᱟ ᱠᱚ ᱢᱚᱱ ᱚᱱᱛᱚᱨ ᱨᱮ ᱫᱚᱦᱚ ᱠᱟᱛᱮ ᱛᱮᱦᱮᱧ ᱱᱚᱣᱟ ᱫᱷᱟᱹᱨᱛᱤ ᱛᱟᱲᱟᱢ ᱦᱩᱭᱩᱜ ᱛᱟᱞᱟᱝᱟ᱾ ᱟᱫᱚ ᱵᱟᱹᱲᱤᱡ ᱵᱟᱹᱲᱤᱡ ᱦᱩᱫᱤᱥ ᱠᱚ ᱚᱪᱚᱜ ᱦᱩᱭᱩᱜᱼᱟ, ᱞᱟᱞᱚᱪ ᱠᱚ ᱚᱪᱚᱜ ᱦᱩᱭᱩᱜᱼᱟ, ᱟᱨ ᱯᱚᱛᱟᱢ ᱞᱮᱠᱟ ᱥᱚᱲᱟ ᱠᱟᱛᱮ ᱱᱚᱣᱟ ᱫᱷᱟᱹᱨᱛᱤ ᱛᱮᱦᱮᱧ ᱛᱟᱲᱟᱢ ᱦᱩᱭᱩᱜᱼᱟ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱢᱤᱢᱤᱫ ᱵᱚᱭᱦᱟ ᱢᱤᱥᱨᱟ ᱠᱚ ᱜᱚᱲᱚ ᱟᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱱᱚᱣᱟ ᱵᱷᱤᱰᱤᱭᱳ ᱧᱮᱞ ᱠᱟᱛᱮ ᱥᱟᱹᱨᱤᱜᱮ ᱢᱚᱱ ᱨᱮ ᱩᱥᱠᱩᱨ ᱟᱨ ᱢᱤᱫᱴᱮᱡ ᱵᱟᱰᱟᱭ ᱠᱟᱜ ᱟᱢ ᱡᱮ ᱠᱤ ᱤᱥᱚᱨ ᱫᱚ ᱱᱚᱣᱟ ᱫᱷᱟᱹᱨᱛᱤ ᱨᱮ ᱟᱭᱢᱟ ᱨᱚᱠᱚᱢ ᱵᱟᱹᱲᱤᱡ ᱦᱚᱲ ᱢᱮᱱᱟᱜ ᱠᱚᱣᱟ ᱟᱨ ᱩᱱᱠᱩ ᱛᱟᱞᱟᱨᱮᱭ ᱠᱩᱞ ᱠᱟᱹᱫᱤᱧᱟ᱾ ᱟᱫᱚ ᱟᱹᱰᱤ ᱦᱩᱥᱤᱭᱟᱹᱨᱚᱜ ᱦᱩᱭᱩᱜ ᱛᱤᱧᱟᱹ᱾ ᱟᱫᱚᱢ ᱪᱤᱠᱟ ᱦᱩᱥᱤᱭᱟᱹᱨᱚᱜᱼᱟ? ᱠᱚᱭ ᱡᱚᱝ ᱛᱮ, ᱤᱥᱚᱨᱟᱜ ᱠᱟᱛᱷᱟ ᱟᱸᱡᱚᱢ ᱛᱮ, ᱢᱚᱡᱽ ᱪᱟᱹᱞᱤ ᱪᱚᱞᱚᱱ ᱥᱮᱫ ᱞᱮᱠᱟᱛᱮ, ᱛᱟᱲᱟᱢ ᱥᱮᱫ ᱞᱮᱠᱟᱛᱮ, ᱜᱤᱨᱡᱟᱹ ᱫᱮᱣᱟ ᱥᱮᱣᱟ ᱥᱮᱫ ᱞᱮᱠᱟᱛᱮ, ᱤᱥᱚᱨᱟᱜ ᱠᱟᱹᱢᱤ ᱠᱟᱹᱢᱤ ᱥᱮᱫ ᱞᱮᱠᱟᱛᱮ ᱛᱮᱦᱮᱧ ᱫᱷᱚᱨᱚᱢ ᱨᱮᱭᱟᱜ ᱦᱚᱨ ᱨᱮ ᱛᱟᱲᱟᱢ ᱦᱩᱭᱩᱜᱼᱟ᱾ ᱟᱫᱚᱧ ᱞᱟᱹᱭ ᱠᱮᱭᱟ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱢᱤᱢᱤᱫ ᱥᱟᱵᱥᱠᱨᱟᱭᱵᱟᱨ ᱠᱚ ᱞᱟᱹᱜᱤᱫ ᱡᱟᱣ ᱜᱮᱞᱮ ᱠᱚᱭ ᱡᱚᱝ ᱮᱫᱟ᱾ ᱪᱮᱫᱟᱜ ᱛᱮ ᱫᱷᱟᱹᱨᱛᱤ ᱛᱟᱲᱟᱢ ᱴᱩᱰᱟᱹᱝ ᱨᱮ ᱟᱭᱢᱟ ᱢᱩᱥᱠᱤᱞᱟᱜ ᱫᱚ ᱦᱮᱡ ᱯᱟᱲᱟᱣ ᱫᱟᱲᱮᱭᱟᱜᱼᱟ᱾ ᱚᱱᱟ ᱠᱷᱚᱡ ᱡᱮᱢᱚᱱ ᱤᱥᱚᱨ ᱵᱟᱵᱟ ᱟᱵᱚ ᱢᱤᱢᱤᱫ ᱠᱚ ᱵᱟᱧᱪᱟᱣ ᱟᱨ ᱪᱷᱟᱰᱟᱣᱮ ᱫᱚᱦᱚ ᱵᱚᱱ᱾ ᱟᱨ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ ᱢᱟ ᱥᱟᱵᱥᱠᱨᱟᱭᱤᱵ ᱢᱮ, ᱡᱮᱢᱚᱱ ᱫᱤᱱᱟᱹᱢ ᱫᱤᱱ ᱤᱥᱚᱨᱟᱜ ᱠᱟᱛᱷᱟ ᱠᱚ ᱟᱨᱦᱚᱸ ᱟᱢᱮᱢ ᱵᱟᱰᱟᱭ ᱫᱟᱲᱮᱭᱟᱜ ᱟᱨ ᱟᱢ ᱫᱚᱢ ᱡᱟᱢᱟᱲᱚᱜ᱾ ᱫᱩᱞᱟᱹᱲᱤᱭᱟᱹ ᱵᱚᱭᱦᱟ ᱢᱤᱥᱨᱟ, ᱫᱷᱟᱹᱨᱛᱤ ᱛᱟᱲᱟᱢ ᱴᱩᱰᱟᱹᱝ ᱨᱮᱭᱟᱜ ᱛᱮᱦᱮᱧ ᱟᱢ ᱡᱟᱦᱟᱸ ᱠᱚᱱᱟ ᱨᱮᱱ ᱠᱟᱱ ᱜᱮᱭᱟᱢ, ᱟᱞᱚᱢ ᱦᱩᱫᱤᱥᱟ ᱤᱧᱟᱹᱜ ᱜᱷᱟᱨᱚᱸᱡᱽ ᱛᱮᱦᱮᱧ ᱧᱩᱨᱩᱜ ᱠᱟᱱᱟ, ᱟᱞᱚᱢ ᱦᱩᱫᱤᱥᱟ ᱤᱧ ᱫᱚ ᱵᱟᱭ ᱨᱟᱠᱟᱵᱤᱧᱟᱹ ᱤᱥᱚᱨ ᱫᱚ, ᱟᱫᱚ ᱟᱞᱚᱢ ᱦᱩᱫᱤᱥᱟ ᱟᱞᱮᱭᱟᱜ ᱜᱷᱟᱨᱚᱸᱡᱽ ᱫᱚᱭ ᱰᱷᱤᱞᱟᱹ ᱰᱷᱤᱞᱤ ᱠᱮᱫᱟ ᱤᱥᱚᱨ ᱫᱚ, ᱟᱞᱮᱭᱟᱜ ᱜᱷᱟᱨᱚᱸᱡᱽ ᱫᱚᱭ ᱟᱲᱟᱜ ᱜᱤᱰᱤ ᱠᱟᱫᱟ ᱤᱥᱚᱨ ᱫᱚ, ᱱᱚᱝᱠᱟ ᱫᱚ ᱟᱞᱚᱢ ᱦᱩᱫᱤᱥᱟ᱾ ᱤᱥᱚᱨ ᱡᱟᱣ ᱜᱷᱟᱹᱲᱤᱡ ᱟᱢᱮ ᱧᱮᱞᱮᱫ ᱢᱮ ᱠᱟᱱᱟ, ᱟᱢᱨᱮᱱ ᱜᱤᱫᱽᱨᱟᱹ ᱠᱚᱭ ᱧᱮᱞᱮᱫ ᱠᱚ ᱠᱟᱱᱟ, ᱟᱨ ᱟᱢᱟᱜ ᱜᱷᱟᱨᱚᱸᱡᱽ ᱮ ᱧᱮᱞ ᱫᱟ, ᱟᱨ ᱟᱢ ᱫᱚᱭ ᱚᱣᱟᱨ ᱨᱟᱠᱟᱵ ᱢᱮᱭᱟ᱾ ᱟᱫᱚ ᱤᱥᱥᱚᱨ ᱨᱮ ᱡᱟᱢᱟᱲᱚᱜ ᱦᱩᱭᱩᱜᱼᱟ, ᱩᱱᱤᱭᱟᱜ ᱠᱟᱛᱷᱟ ᱠᱚ ᱫᱤᱱᱟᱹᱢ ᱫᱤᱱ ᱟᱸᱡᱚᱢ ᱦᱩᱭᱩᱜᱼᱟ, ᱛᱚᱵᱮ ᱩᱱᱤ ᱵᱷᱚᱨ ᱢᱟ ᱟᱨ ᱩᱱᱤ ᱨᱮ ᱟᱢᱮᱢ ᱞᱟᱦᱟ ᱤᱫᱤᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱟᱢᱟᱜ ᱫᱷᱚᱨᱚᱢ ᱛᱮᱫ, ᱟᱢᱟᱜ ᱢᱚᱡᱟᱜ ᱠᱟᱹᱢᱤ ᱛᱮᱫ ᱟᱢ ᱞᱟᱹᱜᱤᱫ ᱦᱩᱭᱩᱜᱼᱟ᱾ ᱚᱱᱟ ᱤᱭᱟᱹᱛᱮ ᱟᱢᱟᱜ ᱜᱷᱟᱨᱚᱸᱡᱽ, ᱟᱢᱟᱜ ᱯᱚᱨᱤᱵᱟᱨ ᱢᱚᱡᱽ ᱛᱮ ᱟᱹᱭᱩᱨ ᱢᱮ ᱛᱮᱦᱮᱧ, ᱤᱥᱥᱚᱨ ᱵᱷᱚᱠᱛᱤ ᱨᱮ ᱟᱹᱭᱩᱨ ᱢᱮ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ 12 ᱱᱚᱵᱷᱮᱢᱵᱚᱨ 2023 ᱵᱟᱫ ᱟᱭᱢᱟ ᱵᱷᱤᱰᱤᱭᱳ ᱵᱚᱱ ᱧᱟᱢᱟ ᱟᱨ ᱢᱟᱨᱟᱝ ᱢᱟᱨᱟᱝ ᱵᱷᱤᱰᱤᱭᱳ ᱵᱚᱱ ᱧᱟᱢᱟ᱾ ᱪᱮᱫᱟᱜ ᱛᱮ ᱱᱤᱭᱟᱹ ᱚᱠᱛᱮ ᱥᱚᱢᱚᱭ ᱨᱮ ᱤᱧ ᱟᱹᱰᱤ ᱠᱟᱹᱢᱤ ᱵᱮᱥᱛᱚ ᱨᱮ ᱢᱤᱱᱟᱹᱧᱟ᱾ 12 ᱱᱚᱵᱷᱮᱢᱵᱚᱨ 2023 ᱵᱟᱫ ᱨᱮ ᱵᱷᱤᱰᱤᱭᱳ ᱠᱚᱵᱚᱱ ᱧᱟᱢᱟ᱾ ᱟᱨ ᱤᱧᱟᱹᱜ ᱯᱟᱥᱮᱡ ᱢᱤᱫᱴᱮᱡ ᱱᱚᱢᱵᱚᱨ ᱵᱟᱝ ᱞᱟᱜᱟᱜ ᱠᱟᱱᱟ, ᱱᱚᱣᱟ ᱱᱚᱢᱵᱚᱨ ᱯᱮ ᱧᱮᱞᱮᱫ ᱠᱟᱱ, ᱱᱚᱣᱟ ᱫᱚ ᱵᱟᱝ ᱞᱟᱜᱟᱣ ᱦᱟᱛᱟᱲᱚᱜ ᱠᱟᱱᱟ᱾ ᱱᱚᱣᱟ ᱥᱟᱶᱛᱮ ᱟᱨ ᱢᱤᱫᱴᱮᱡ ᱱᱚᱣᱟ ᱱᱚᱢᱵᱚᱨ ᱦᱮᱱᱟᱜᱼᱟ, ᱱᱚᱣᱟ ᱜᱮ ᱞᱟᱜᱟᱣ ᱯᱮ᱾ ᱱᱚᱣᱟ ᱱᱚᱢᱵᱚᱨ ᱫᱚ ᱚᱱᱟᱛᱮ ᱵᱟᱝ ᱞᱟᱜᱟᱜ ᱠᱟᱱ ᱛᱤᱧᱟᱹ, ᱪᱮᱫᱟᱜ ᱛᱮ ᱱᱤᱛᱚᱜ 10 ᱛᱟᱹᱨᱤᱠᱷ ᱦᱟᱹᱵᱤᱡ ᱠᱚ ᱰᱮᱴ ᱠᱟᱣᱫᱤᱧᱟ, ᱚᱱᱟ ᱠᱚ ᱵᱚᱱᱫ ᱠᱟᱜᱼᱟ᱾ ᱚᱱᱟ ᱪᱟᱹᱞᱩᱜᱼᱟ 10 ᱛᱟᱹᱨᱤᱠᱷ ᱵᱟᱫ ᱨᱮ᱾ ᱟᱫᱚ ᱟᱞᱚᱯᱮ ᱦᱩᱫᱤᱥᱟ ᱱᱚᱣᱟ ᱪᱮᱱᱮᱞ ᱠᱷᱚᱱ ᱵᱷᱤᱰᱤᱭᱳ ᱵᱟᱝ ᱦᱤᱡᱩᱜ ᱠᱟᱱᱟ, ᱱᱚᱣᱟ ᱴᱤᱢ ᱨᱮᱱ ᱵᱟᱠᱚ ᱠᱚᱭ ᱡᱚᱝ ᱫᱟ, ᱟᱯᱮ ᱡᱟᱣᱜᱮ ᱠᱚᱭ ᱡᱚᱝ ᱞᱮ ᱫᱤᱥᱟᱹᱭᱮᱫ ᱯᱮ ᱠᱟᱱᱟ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱤᱡ ᱵᱷᱤᱰᱤᱭᱳ ᱨᱮ᱾ ᱢᱟ ᱠᱚᱭ ᱡᱚᱝ ᱨᱮ ᱡᱟᱢᱟᱲ ᱠᱟᱱ ᱛᱟᱦᱮᱱ ᱯᱮ, ᱤᱥᱥᱚᱨ ᱵᱷᱚᱠᱛᱤ ᱨᱮ ᱛᱟᱦᱮᱱ ᱯᱮ, ᱟᱨ ᱵᱚᱭᱦᱟ ᱢᱤᱥᱨᱟ ᱠᱚ ᱟᱯᱮ ᱟᱯᱮ ᱨᱮ ᱫᱩᱯᱞᱟᱹᱲ ᱯᱮ, ᱢᱤᱫ ᱮᱴᱟᱜ ᱠᱚ ᱞᱟᱹᱜᱤᱫ ᱠᱚᱭ ᱡᱚᱝ ᱯᱮ᱾ ᱡᱮᱢᱚᱱ ᱚᱱᱟᱜᱮ ᱟᱸᱥ ᱠᱟᱛᱮ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱦᱤᱡᱩᱜᱼᱟ ᱟᱵᱚ ᱤᱫᱤ ᱞᱟᱹᱜᱤᱫ᱾ ᱛᱤᱨᱮ ᱡᱩᱜᱮ ᱡᱮᱢᱚᱱ ᱩᱱᱤ ᱛᱩᱞᱩᱡ ᱵᱚᱱ ᱛᱟᱦᱮᱱ᱾ ᱤᱧ ᱟᱨ ᱤᱧᱟᱹᱜ ᱴᱤᱢ ᱥᱮᱫ ᱠᱷᱚᱡ ᱟᱹᱰᱤ ᱨᱟᱹᱥᱠᱟᱹ ᱥᱟᱞᱟᱜ ᱠᱷᱟᱸᱫᱽᱨᱤᱧ ᱫᱩᱞᱟᱹᱲ ᱛᱮ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ ᱟᱯᱮ ᱡᱚᱛᱚ ᱠᱚ ᱡᱤᱥᱩ ᱢᱟᱨᱟᱝ᱾